ᱟᱢᱟᱜ ᱡᱤᱱᱤᱥ ᱟᱢ ᱵᱟᱢ ᱵᱟᱰᱟᱭ ᱞᱮᱠᱷᱟᱱ ᱪᱤᱠᱟᱹᱛᱮᱢ ᱟᱨᱛᱤᱭ ᱛᱟᱢᱟ ᱥᱮᱢ ᱵᱟᱧᱪᱟᱣ ᱫᱚᱦᱚᱭ ᱛᱟᱢᱟ? ᱱᱤᱭᱟᱹ ᱠᱟᱛᱷᱟ ᱤᱧ ᱱᱩᱠᱩ ᱟᱵᱚ ᱫᱮᱥ ᱫᱤᱥᱚᱢ ᱨᱮ ᱦᱚᱲ ᱴᱷᱮᱱ ᱤᱧ ᱞᱟᱹᱭᱟ, ᱱᱩᱠᱩ ᱟᱫᱷᱩᱱᱤᱠ ᱜᱤᱫᱽᱨᱟᱹ ᱴᱷᱮᱱ, ᱡᱟᱦᱟᱸᱭ ᱴᱷᱮᱱ, ᱯᱨᱚᱛᱛᱮᱠ ᱚᱲᱟᱜ ᱨᱮᱜᱮ ᱟᱵᱚᱣᱟᱜ ᱱᱚᱣᱟ ᱫᱷᱚᱨᱚᱢ ᱜᱨᱚᱱᱛᱷᱚ ᱫᱚ ᱛᱟᱦᱮᱱ ᱫᱚᱨᱠᱟᱨᱚᱜ ᱠᱟᱱᱟ᱾ ᱚᱱᱟ ᱞᱮᱠᱟᱛᱮ ᱱᱚᱣᱟ ᱵᱳᱭ ᱤᱧ ᱱᱮᱦᱚᱨ ᱤᱧ ᱫᱚᱦᱚᱭᱟ, ᱡᱚᱛᱚ ᱦᱚᱲ ᱴᱷᱮᱱ ᱫᱚᱦᱚ ᱩᱪᱤᱛ ᱠᱟᱱᱟ᱾ ᱠᱟᱨᱚᱱ ᱟᱵᱚ ᱡᱩᱫᱤ ᱱᱚᱣᱟ ᱵᱳᱭ, ᱟᱵᱚ ᱱᱚᱣᱟ ᱫᱷᱚᱨᱚᱢ ᱨᱮᱱᱟᱜ ᱥᱟᱥᱛᱨᱚ ᱠᱟᱛᱷᱟ ᱵᱟᱵᱚᱱ ᱵᱟᱲᱟᱭ ᱞᱮᱫᱟ, ᱚᱠᱚᱭ ᱵᱚᱱ ᱠᱩᱞᱤᱭᱮᱭᱟ? ᱚᱠᱚᱭ ᱞᱟᱹᱭ ᱟᱵᱚᱱᱟ? ᱩᱱᱤ ᱵᱳᱭ ᱜᱮ ᱞᱟᱹᱭ ᱟᱵᱚᱱᱟ᱾ ᱚᱱᱟ ᱟᱭᱳ ᱵᱟᱵᱟ ᱡᱩᱫᱤ ᱫᱤᱠᱩᱭ ᱵᱚᱸᱜᱟ, ᱜᱤᱫᱽᱨᱟᱹ ᱦᱚᱸ ᱫᱤᱠᱩ ᱵᱚᱸᱜᱟ ᱥᱮᱫ ᱜᱮ ᱥᱮᱱᱚᱜᱼᱟᱭ᱾ ᱟᱭᱳ ᱵᱟᱵᱟ ᱡᱩᱫᱤ ᱦᱟᱺᱰᱤ ᱯᱟᱹᱣᱨᱟᱹ ᱧᱩᱭᱟ, ᱛᱟᱦᱚᱞᱮ ᱦᱟᱺᱰᱤ ᱯᱟᱹᱣᱨᱟᱹ ᱥᱮᱫ ᱜᱤᱫᱽᱨᱟᱹ ᱦᱚᱸᱭ ᱥᱮᱱᱚᱜᱼᱟ᱾ ᱩᱱᱤ ᱜᱤᱫᱽᱨᱟᱹ ᱯᱩᱸᱜᱤ ᱧᱩᱭ ᱠᱟᱱᱟ ᱟᱡ ᱵᱟᱵᱟ, ᱩᱱᱤ ᱜᱤᱫᱽᱨᱟᱹ ᱦᱚᱸᱭ ᱞᱟᱹᱭᱟ, "ᱱᱚᱝᱠᱟ ᱤᱧ ᱵᱟᱵᱟ, ᱤᱧ ᱯᱩᱸᱜᱤ ᱧᱩᱭᱟ, ᱥᱮ ᱱᱚᱜᱼᱚ ᱱᱚᱝᱠᱟᱭ ᱵᱩᱞ ᱮᱱᱟ, ᱜᱤᱛᱤᱡ ᱮᱱᱟ", ᱩᱱᱤ ᱩᱫᱩᱜᱟᱭ ᱚᱱᱟ᱾ ᱛᱟᱦᱚᱞᱮ ᱟᱪᱪᱷᱟ, ᱛᱮᱦᱮᱧ ᱡᱟᱦᱟᱸ ᱡᱚᱢᱥᱤᱢ ᱵᱤᱱᱛᱤ ᱥᱮ ᱮᱴᱟᱜ ᱡᱟᱹᱛᱤ ᱠᱚᱣᱟᱜ ᱫᱷᱚᱨᱚᱢ ᱜᱨᱚᱱᱛᱷᱚ ᱢᱮᱱᱟᱜ ᱛᱟᱠᱚᱣᱟ, ᱟᱵᱚᱱᱟᱜ ᱡᱚᱢᱥᱤᱢ ᱵᱤᱱᱛᱤ ᱢᱟᱱᱮ ᱵᱟᱰᱟᱭ ᱠᱟᱱᱟ ᱵᱟᱝᱢᱟ ᱟᱢ ᱯᱩᱛᱷᱤ ᱨᱮᱢ ᱚᱞ ᱥᱚᱫᱚᱨ ᱠᱟᱜ ᱛᱟᱵᱚᱱᱟ᱾ ᱱᱤᱭᱟᱹ ᱯᱩᱛᱷᱤ ᱠᱚ ᱵᱮᱥᱤ ᱠᱟᱭᱛᱮ ᱟᱵᱚ ᱦᱚᱲ ᱦᱚᱯᱚᱱ ᱫᱚ ᱵᱟᱠᱚ ᱫᱚᱦᱚᱭᱮᱫ ᱛᱟᱵᱚᱱᱟ᱾ ᱱᱤᱭᱟᱹ ᱫᱚ ᱚᱠᱟ ᱞᱮᱠᱟ ᱢᱮᱥᱮᱡᱽ ᱮᱢ ᱞᱮᱠᱷᱟᱱ ᱱᱟᱯᱟᱭᱚᱜᱼᱟ ᱡᱮ ᱯᱨᱚᱛᱤᱴᱤ ᱚᱲᱟᱜ ᱨᱮ ᱡᱮᱢᱚᱱ ᱦᱤᱱᱫᱩ ᱠᱚᱣᱟᱜ ᱫᱷᱚᱨᱚᱢ ᱜᱨᱚᱱᱛᱷᱚ ᱡᱟᱦᱟᱸ ᱠᱚ ᱢᱮᱱᱟᱜ ᱛᱟᱠᱚᱣᱟ, ᱵᱟᱭᱵᱮᱞ, ᱠᱩᱨᱟᱱ, ᱱᱚᱝᱠᱟ ᱟᱯᱟᱱ ᱟᱹᱯᱤᱱ ᱫᱷᱚᱨᱚᱢ ᱜᱨᱚᱱᱛᱷᱚ ᱫᱚᱦᱚ ᱠᱟᱛᱮ ᱠᱚ ᱡᱟᱹᱛᱤ ᱢᱮᱱᱟᱜ ᱠᱚᱣᱟ᱾ ᱟᱵᱚ ᱦᱚᱲ ᱦᱚᱯᱚᱱ ᱫᱚ ᱫᱷᱚᱨᱚᱢ ᱜᱨᱚᱱᱛᱷᱚ ᱡᱟᱦᱟᱸ ᱡᱚᱢᱥᱤᱢ ᱵᱤᱱᱛᱤ ᱱᱤᱛᱚᱝ ᱯᱩᱛᱷᱤ ᱨᱮᱢ ᱚᱞ ᱥᱚᱫᱚᱨ ᱟᱠᱟᱫ ᱛᱟᱵᱚᱱᱟ, ᱱᱤᱭᱟᱹ ᱯᱩᱛᱷᱤ ᱥᱟᱱᱛᱟᱲ ᱡᱟᱹᱛᱤ ᱠᱚᱴᱷᱮᱱ ᱚᱠᱟ ᱞᱮᱠᱟᱛᱮ ᱥᱮᱴᱮᱨ ᱵᱟ ᱦᱟᱛᱟᱣ ᱫᱚᱦᱚᱭ ᱫᱟᱠᱚ ᱢᱟᱠᱚ, ᱱᱤᱭᱟᱹ ᱫᱚ ᱚᱠᱟ ᱞᱮᱠᱟ ᱢᱤᱫᱴᱮᱱ ᱞᱟᱹᱭ ᱛᱟᱵᱚᱱᱟᱢ? ᱪᱮᱫᱟᱜ ᱥᱮ ᱟᱢᱟᱜ ᱡᱤᱱᱤᱥ ᱟᱢ ᱵᱟᱢ ᱵᱟᱰᱟᱭ ᱞᱮᱠᱷᱟᱱ ᱪᱤᱠᱟᱹᱛᱮᱢ ᱟᱨᱛᱤᱭ ᱛᱟᱢᱟ ᱥᱮᱢ ᱵᱟᱧᱪᱟᱣ ᱫᱚᱦᱚᱭ ᱛᱟᱢᱟ? ᱱᱤᱭᱟᱹ ᱠᱟᱛᱷᱟ ᱡᱩᱫᱤ ᱢᱤᱫ ᱵᱟᱨ ᱤᱫᱤ ᱠᱟᱱᱟ᱾ ᱦᱳᱭ, ᱠᱟᱛᱷᱟ ᱦᱩᱭᱩᱜ ᱠᱟᱱᱟ, ᱟᱵᱚ ᱥᱟᱱᱛᱟᱲ ᱡᱟᱹᱛᱤᱭᱟᱜ ᱡᱟᱦᱟᱸ ᱠᱟᱛᱷᱟ, ᱚᱱᱟ ᱫᱚ ᱡᱚᱢᱥᱤᱢ ᱵᱤᱱᱛᱤ ᱥᱟᱥᱛᱚᱨ ᱠᱟᱛᱷᱟ, ᱯᱟᱹᱦᱤᱞ ᱫᱚ ᱱᱚᱣᱟ ᱫᱚ ᱛᱷᱩᱛᱤ ᱨᱮ ᱛᱟᱦᱮᱸ ᱠᱟᱱᱟ, ᱱᱤᱛᱚᱜ ᱫᱚ ᱯᱩᱛᱷᱤ ᱨᱮ ᱦᱮᱡ ᱟᱠᱟᱱᱟ᱾ ᱱᱚᱣᱟ ᱡᱚᱢᱥᱤᱢ ᱵᱤᱱᱛᱤ ᱤᱧ ᱜᱮ ᱯᱳᱭᱞᱳᱧ ᱚᱞ ᱟᱠᱟᱫᱟ, ᱚᱱᱠᱟ ᱫᱚ ᱵᱟᱝ, ᱚᱞ ᱟᱠᱟᱫᱟ ᱠᱚ ᱟᱹᱰᱤ ᱩᱛᱟᱹᱨ ᱦᱚᱲ, ᱚᱞ ᱟᱠᱟᱫᱟ ᱥᱟᱹᱫᱷᱩ ᱨᱟᱢᱪᱟᱸᱫᱽ ᱢᱩᱨᱢᱩ ᱞᱤᱴᱟᱹ ᱜᱚᱰᱮᱛ ᱧᱩᱛᱩᱢ ᱛᱮ ᱚᱞ ᱟᱠᱟᱫᱟᱭ, ᱢᱚᱝᱜᱚᱞ ᱥᱚᱨᱮᱱ ᱛᱩᱲᱠᱟᱹ ᱞᱩᱢᱟᱹᱝ, ᱱᱩᱭ ᱢᱟᱱᱮ ᱡᱚᱢᱥᱤᱢ ᱵᱤᱱᱛᱤ ᱧᱩᱛᱩᱢ ᱛᱮᱜᱮ ᱚᱞ ᱟᱠᱟᱫᱟᱭ, ᱵᱩᱫᱷᱚᱱ ᱠᱤᱥᱠᱩ ᱡᱚᱢᱥᱤᱢ ᱵᱤᱱᱛᱤ ᱧᱩᱛᱩᱢ ᱛᱮ᱾ ᱚᱱᱠᱟ ᱞᱮᱠᱟᱛᱮ ᱥᱟᱱᱟᱢ ᱦᱚᱲᱜᱮ ᱡᱚᱢᱥᱤᱢ ᱵᱤᱱᱛᱤᱭᱟᱜ ᱠᱟᱛᱷᱟ ᱠᱚ ᱚᱞ ᱟᱠᱟᱫ ᱨᱮᱦᱚᱸ, ᱤᱧ ᱱᱤᱛᱚᱜ ᱫᱚ ᱤᱧ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱚᱱᱟ ᱧᱩᱛᱩᱢ ᱛᱮ ᱚᱱᱟ ᱡᱚᱢᱥᱤᱢ ᱵᱤᱱᱛᱤᱧ ᱚᱞ ᱟᱠᱟᱫᱟ᱾ ᱱᱚᱣᱟ ᱚᱞ ᱨᱮ ᱱᱚᱜᱼᱚ ᱱᱟ ᱡᱚᱢᱥᱤᱢ ᱵᱤᱱᱛᱤ ᱠᱷᱚᱱᱟᱜ ᱤᱧ ᱚᱲᱮ ᱮᱨᱯᱟᱛ ᱟᱵᱚ ᱦᱚᱲ ᱦᱚᱯᱚᱱᱟᱜ ᱛᱤᱱᱟᱹᱜ ᱥᱮᱨᱮᱧ ᱢᱮᱱᱟᱜᱼᱟ, ᱥᱮᱨᱮᱧ ᱛᱮᱜᱮ ᱟᱵᱚ ᱥᱚᱢᱟᱡᱽ ᱜᱟᱜ ᱢᱮᱱᱟᱜᱼᱟ᱾ ᱫᱷᱟᱹᱨᱛᱤ ᱨᱮ ᱛᱤᱱᱟᱹᱜ ᱦᱟᱱᱛᱮ ᱱᱟᱛᱮ ᱠᱟᱱ ᱨᱮ ᱟᱵᱚᱣᱟᱜ ᱥᱟᱥᱛᱨᱤᱭᱚ ᱥᱮᱨᱮᱧ, ᱟᱵᱚᱣᱟᱜ ᱚᱡᱚᱜ ᱡᱟᱯᱟᱜ ᱨᱮᱱᱟᱜ ᱥᱮᱨᱮᱧ, ᱵᱚᱸᱜᱟ ᱵᱩᱨᱩ ᱨᱮᱱᱟᱜ ᱥᱮᱨᱮᱧ, ᱥᱩᱱᱩᱢ ᱥᱟᱥᱟᱝ ᱨᱮᱱᱟᱜ ᱥᱮᱨᱮᱧ, ᱟᱵᱚᱣᱟᱜ ᱵᱟᱦᱟ ᱥᱮᱨᱮᱧ, ᱟᱵᱚᱣᱟᱜ ᱵᱚᱸᱜᱟ ᱦᱩᱢᱴᱤ ᱥᱮᱨᱮᱧ, ᱵᱚᱸᱜᱟ ᱰᱟᱦᱟᱨ ᱥᱮᱨᱮᱧ, ᱟᱵᱚᱣᱟᱜ ᱱᱚᱣᱟ ᱱᱩᱠᱩ ᱵᱟᱹᱦᱩ ᱡᱟᱶᱟᱭ ᱫᱟᱨᱟᱢ ᱥᱮᱨᱮᱧ, ᱱᱚᱜᱼᱚ ᱱᱟ ᱥᱮᱨᱮᱧ ᱵᱟᱝ ᱟᱫ ᱟᱠᱟᱱᱟ᱾ ᱟᱵᱚᱣᱟᱜ ᱫᱟᱸᱥᱟᱭ ᱥᱮᱨᱮᱧ, ᱟᱵᱚᱣᱟᱜ ᱥᱚᱦᱨᱟᱭ ᱥᱮᱨᱮᱧ ᱵᱟᱝ ᱟᱫ ᱟᱠᱟᱱᱟ᱾ ᱛᱟᱦᱚᱞᱮ ᱚᱱᱟ ᱞᱮᱠᱟᱛᱮ ᱚᱱᱟ ᱥᱮᱨᱮᱧ ᱛᱮᱜᱮ ᱱᱚᱣᱟ ᱯᱩᱛᱷᱤ ᱜᱟᱜ ᱢᱮᱱᱟᱜᱼᱟ᱾ ᱤᱧ ᱱᱩᱠᱩ ᱟᱵᱚ ᱫᱮᱥ ᱫᱤᱥᱚᱢ ᱨᱮ ᱦᱚᱲ ᱴᱷᱮᱱ ᱤᱧ ᱞᱟᱹᱭᱟ, ᱱᱩᱠᱩ ᱟᱫᱷᱩᱱᱤᱠ ᱜᱤᱫᱽᱨᱟᱹ ᱴᱷᱮᱱ, ᱡᱟᱦᱟᱸᱭ ᱴᱷᱮᱱ, ᱯᱨᱚᱛᱛᱮᱠ ᱚᱲᱟᱜ ᱨᱮᱜᱮ ᱟᱵᱚᱣᱟᱜ ᱱᱚᱣᱟ ᱫᱷᱚᱨᱚᱢ ᱜᱨᱚᱱᱛᱷᱚ ᱫᱚ ᱛᱟᱦᱮᱱ ᱫᱚᱨᱠᱟᱨᱚᱜ ᱠᱟᱱᱟ᱾ ᱪᱮᱫᱟᱜ ᱵᱟᱝᱢᱟ ᱫᱷᱚᱨᱚᱢ ᱛᱮᱢ ᱢᱮᱱᱟᱜ ᱢᱮᱭᱟ, ᱫᱷᱚᱨᱚᱢ ᱨᱮᱱᱟᱜ ᱜᱨᱚᱱᱛᱷᱚ ᱚᱲᱟᱜ ᱨᱮ ᱵᱟᱢ ᱵᱚᱸᱜᱟ ᱵᱩᱨᱩ ᱟᱫᱟ, ᱚᱱᱟ ᱨᱮᱫᱚ ᱥᱟᱱᱟᱢ ᱵᱚᱸᱜᱟ ᱵᱩᱨᱩ ᱨᱮᱭᱟᱜ ᱠᱟᱛᱷᱟ ᱢᱮᱱᱟᱜᱼᱟ, ᱵᱚᱸᱜᱟ ᱵᱩᱨᱩᱣᱟᱜ ᱥᱮᱨᱮᱧ ᱢᱮᱱᱟᱜᱼᱟ᱾ ᱱᱮᱠᱷᱚᱱ ᱢᱤᱫᱴᱟᱝ ᱦᱚᱸ ᱦᱤᱱᱫᱩ ᱫᱤᱠᱩ ᱵᱟᱵᱚᱱ ᱧᱟᱢ ᱠᱚᱣᱟ ᱡᱟᱦᱟᱸᱭ ᱚᱲᱟᱜ ᱨᱮ ᱜᱤᱛᱟ ᱵᱟᱹᱱᱩᱜᱼᱟ, ᱡᱚᱛᱚ ᱚᱲᱟᱜ ᱚᱲᱟᱜ ᱨᱮᱜᱮ ᱢᱮᱱᱟᱜᱼᱟ᱾ ᱟᱵᱟᱨ ᱱᱚᱝᱠᱟ ᱢᱤᱫᱴᱟᱝ ᱛᱩᱲᱩᱠ ᱵᱟᱵᱚᱱ ᱧᱟᱢ ᱠᱚᱣᱟ ᱡᱟᱦᱟᱸᱭ ᱚᱲᱟᱜ ᱨᱮ ᱟᱵᱚᱣᱟᱜ ᱠᱳᱨᱟᱱ ᱵᱟᱹᱱᱩᱜ ᱛᱟᱠᱚᱣᱟ, ᱡᱚᱛᱚ ᱚᱲᱟᱜ ᱠᱳᱨᱟᱱ ᱢᱮᱱᱟᱜᱼᱟ᱾ ᱟᱵᱚ ᱚᱲᱟᱜ ᱨᱮᱫᱚ ᱱᱤᱛᱚᱜ ᱫᱚ ᱟᱵᱚ ᱫᱚ ᱡᱚᱢᱥᱤᱢ ᱵᱤᱱᱛᱤ ᱫᱚᱦᱚ ᱫᱚᱨᱠᱟᱨᱚᱜ ᱠᱟᱱ ᱛᱟᱵᱚᱱᱟ᱾ ᱩᱱᱤᱜᱮ ᱵᱚᱸᱜᱟ ᱠᱟᱱᱟᱭ, ᱚᱸᱰᱮᱜᱮ ᱢᱟᱱᱛᱟᱨ ᱢᱮᱱᱟᱜᱼᱟ, ᱚᱸᱰᱮᱜᱮ ᱵᱟᱸᱠᱷᱮᱲ ᱢᱮᱱᱟᱜᱼᱟ᱾ ᱟᱵᱚᱨᱮᱱ ᱵᱚᱸᱜᱟ ᱫᱚ ᱟᱵᱚ ᱩᱱᱠᱩ ᱫᱤᱠᱩ ᱞᱮᱠᱟ ᱫᱚ ᱮᱴᱟᱜ ᱨᱚᱠᱚᱢ ᱫᱚ, ᱟᱵᱚ ᱫᱚᱠᱚ ᱥᱚᱛ ᱜᱮᱛᱟ ᱵᱚᱱᱟ᱾ ᱟᱵᱚ ᱡᱟᱦᱟᱸ ᱛᱮᱵᱚᱱ ᱨᱚᱲᱟ, ᱱᱚᱣᱟ ᱠᱟᱛᱷᱟ ᱛᱮᱵᱚᱱ ᱥᱮᱨᱮᱧ ᱞᱮᱠᱷᱟᱱ ᱜᱮ ᱟᱵᱚᱨᱮᱱ ᱵᱚᱸᱜᱟ ᱢᱟᱨᱟᱝ ᱵᱩᱨᱩ, ᱡᱟᱦᱮᱨ ᱮᱨᱟ, ᱫᱤᱥᱚᱢ ᱵᱚᱸᱜᱟ ᱨᱮ, ᱵᱟᱦᱟ ᱨᱮ, ᱢᱟᱜ ᱢᱚᱬᱮ ᱟᱬᱜᱚ ᱠᱟᱛᱮ ᱢᱟᱹᱱᱢᱤ ᱥᱚᱸᱜᱮ ᱠᱚ ᱨᱚᱲᱟ᱾ ᱠᱟᱨᱟᱢ ᱵᱚᱸᱜᱟ ᱠᱟᱨᱟᱢ ᱨᱮ ᱟᱵᱚ ᱢᱟᱹᱱᱢᱤ ᱥᱚᱸᱜᱮ ᱠᱚ ᱨᱚᱲᱟ᱾ ᱠᱤᱱᱛᱩ ᱫᱤᱠᱩ ᱫᱚ ᱦᱚᱲ ᱛᱮᱠᱚ ᱨᱚᱲᱟ ᱟᱨ ᱫᱤᱠᱩ ᱛᱮᱠᱚ ᱥᱚᱝᱥᱠᱨᱤᱛ ᱛᱮᱠᱚ ᱠᱟᱛᱷᱟ ᱠᱚ ᱩᱪᱪᱟᱨᱚᱱᱟ, ᱢᱟᱱᱛᱟᱨ ᱛᱟᱠᱚ᱾ ᱛᱟ ᱚᱱᱟ ᱞᱮᱠᱟᱛᱮ ᱱᱚᱜᱼᱚᱭ ᱫᱷᱚᱨᱚᱢ ᱜᱨᱚᱱᱛᱷᱚ ᱨᱮᱱᱟᱜ ᱛᱤᱱᱟᱹᱜ ᱵᱳᱭ ᱢᱮᱱᱟᱜ ᱫᱚ, ᱤᱧᱟᱹᱜ ᱢᱮᱱᱟᱜᱼᱟ ᱥᱟᱹᱨᱤ ᱫᱷᱚᱨᱚᱢ ᱵᱚᱸᱜᱟ ᱵᱩᱨᱩ ᱱᱮᱢᱟᱪᱟᱨ ᱵᱟᱸᱠᱷᱮᱲ᱾ ᱛᱤᱱᱟᱹᱜ ᱵᱚᱸᱜᱟ ᱵᱩᱨᱩ ᱢᱮᱱᱟᱜᱼᱟ, ᱚᱱᱟ ᱥᱟᱱᱟᱢ ᱚᱱᱟ ᱵᱳᱭ ᱨᱮ ᱤᱧ ᱞᱟᱰᱟ ᱟᱠᱟᱫᱟᱹᱧ᱾ ᱚᱱᱟ 160 ᱯᱮᱡᱽ ᱨᱮᱱᱟᱜ ᱵᱳᱭ ᱢᱮᱱᱟᱜᱼᱟ᱾ ᱥᱟᱹᱨᱤ ᱫᱷᱚᱨᱚᱢ ᱥᱮᱨᱣᱟ, ᱵᱟᱯᱞᱟ ᱟᱨ ᱥᱟᱹᱜᱩᱱ ᱵᱟᱯᱞᱟ ᱟᱨ ᱪᱷᱟᱹᱴᱭᱟᱹᱨ᱾ ᱱᱚᱣᱟ ᱨᱮ ᱢᱮᱱᱟᱜᱼᱟ ᱪᱮᱫ ᱞᱮᱠᱟᱛᱮ ᱪᱷᱟᱹᱴᱭᱟᱹᱨ ᱦᱩᱭᱩᱜᱼᱟ, ᱪᱮᱫ ᱞᱮᱠᱟᱛᱮ ᱵᱟᱯᱞᱟ ᱦᱩᱭᱩᱜᱼᱟ, ᱪᱮᱫ ᱥᱮᱨᱮᱧ ᱠᱟᱱᱟ, ᱪᱮᱫ ᱞᱮᱠᱟ ᱵᱟᱹᱦᱩ ᱵᱚᱱ ᱪᱤᱭᱟᱹᱭᱟ, ᱚᱱᱟ ᱢᱮᱱᱟᱜᱼᱟ᱾ ᱤᱧ ᱚᱞ ᱠᱟᱹᱫᱟᱹᱧ ᱥᱟᱹᱨᱤ ᱫᱷᱚᱨᱚᱢ ᱨᱮ ᱜᱚᱡ ᱜᱩᱨ, ᱛᱮᱞ ᱱᱟᱦᱟᱱ, ᱵᱷᱟᱸᱰᱟᱱ᱾ ᱢᱤᱫᱴᱟᱝ ᱦᱚᱲᱮ ᱜᱚᱡ ᱞᱮᱱᱠᱷᱟᱱ ᱫᱚ ᱱᱩᱭ ᱫᱚ ᱚᱠᱟ ᱞᱮᱠᱟᱛᱮ ᱢᱚᱲᱟ ᱩᱰᱩᱠ ᱦᱩᱭᱩᱜᱼᱟ, ᱚᱠᱟ ᱪᱮᱫ ᱥᱩᱱᱩᱢ ᱥᱟᱥᱟᱝ ᱚᱡᱚᱜ ᱟᱭ ᱦᱩᱭᱩᱜᱼᱟ, ᱥᱮ ᱱᱩᱭ ᱚᱠᱟ ᱥᱮᱫ ᱫᱚᱦᱚ ᱠᱟᱛᱮ ᱫᱟᱦᱚᱱ ᱦᱩᱭᱩᱜᱼᱟ, ᱡᱟᱝ ᱵᱟᱦᱟ ᱚᱠᱟ ᱞᱮᱠᱟ ᱦᱟᱞᱟᱝ ᱦᱩᱭᱩᱜᱼᱟ, ᱟᱨ ᱚᱠᱟ ᱥᱮᱫ ᱚᱱᱟ ᱥᱟᱠᱟᱢ ᱦᱤᱴᱩᱣᱟᱹᱜ ᱠᱟᱛᱮ ᱚᱱᱟ ᱤᱭᱟᱹ ᱵᱚᱸᱜᱟ ᱦᱩᱭᱩᱜᱼᱟ, ᱠᱟᱲᱮ ᱵᱚᱸᱜᱟ ᱦᱩᱭᱩᱜᱼᱟ, ᱱᱚᱣᱟ ᱥᱟᱱᱟᱢ ᱠᱟᱛᱷᱟ ᱢᱮᱱᱟᱜᱼᱟ᱾ ᱵᱷᱟᱸᱰᱟᱱ ᱦᱩᱭᱩᱜᱼᱟ, ᱛᱮᱞ ᱱᱟᱦᱟᱱ ᱦᱩᱭᱩᱜᱼᱟ, ᱱᱚᱣᱟ ᱠᱟᱛᱷᱟ ᱠᱚ ᱢᱮᱱᱟᱜᱼᱟ᱾ ᱛᱟ ᱱᱚᱜᱼᱚ ᱱᱟ ᱵᱳᱭ ᱠᱚ ᱥᱟᱱᱟᱢ ᱦᱚᱲ ᱱᱤᱛᱚᱜ ᱫᱮᱥ ᱫᱤᱥᱚᱢ ᱦᱚᱲ ᱠᱚ ᱦᱟᱛᱟᱣ ᱫᱟᱠᱚ᱾ ᱱᱩᱠᱩ ᱫᱚ ᱩᱱᱠᱩ ᱞᱟᱹᱜᱤᱫ ᱤᱧ ᱚᱞ ᱠᱟᱫᱟ᱾ ᱤᱧ ᱫᱚ ᱥᱚᱢᱟᱡᱽ ᱞᱟᱹᱜᱤᱫ ᱯᱨᱚᱛᱤ ᱥᱮᱨᱢᱟ 1 ᱞᱟᱠᱷ ᱠᱟᱛᱮ ᱴᱟᱠᱟ ᱨᱮᱱᱟᱜ ᱵᱳᱭ ᱪᱷᱟᱯᱟ ᱠᱟᱛᱮ ᱚᱱᱟ ᱥᱚᱢᱟᱡᱽ ᱤᱧ ᱟᱲᱟᱜᱟ ᱟᱨ ᱱᱚᱜᱼᱚ ᱱᱟ ᱥᱚᱢᱟᱡᱽ ᱤᱧ ᱪᱟᱞᱟᱣᱟ᱾ ᱱᱚᱜᱼᱚ ᱱᱟ ᱥᱚᱝᱥᱛᱷᱟᱱ ᱪᱟᱞᱟᱜ ᱠᱟᱱᱟ, ᱥᱟᱹᱨᱤ ᱫᱷᱚᱨᱚᱢ ᱵᱟᱹᱭᱥᱤ ᱪᱟᱞᱟᱜ ᱠᱟᱱᱟ ᱱᱚᱣᱟ ᱴᱟᱠᱟ ᱛᱮ᱾ ᱤᱧᱟᱹᱜ ᱱᱤᱡᱮᱨᱟᱜ ᱜᱟᱹᱰᱤ ᱢᱮᱱᱟᱜᱼᱟ, ᱱᱤᱡᱮᱨ ᱜᱟᱹᱰᱤ ᱛᱮ ᱤᱧ ᱥᱮᱱᱚᱜ ᱠᱟᱹᱱᱟᱹᱧ, ᱤᱧ ᱥᱩᱱᱩᱢ ᱵᱷᱚᱨᱟᱣ ᱠᱟᱛᱮ ᱪᱚᱞᱚ ᱫᱮᱥ ᱫᱤᱥᱚᱢ ᱚᱠᱚᱭᱟᱜ ᱪᱮᱫ ᱥᱚᱢᱚᱥᱥᱟ ᱢᱮᱱᱟᱜᱼᱟ, ᱚᱠᱚᱭᱟᱜ ᱡᱟᱦᱮᱨ ᱵᱮᱨ ᱠᱚ ᱵᱮᱨᱮᱫ ᱫᱟᱲᱮᱭᱟᱜ ᱠᱟᱱᱟ, ᱟᱞᱮ ᱨᱮᱱ ᱴᱤᱢ ᱢᱮᱱᱟᱜ ᱠᱚᱣᱟ 70-80 ᱡᱚᱱ ᱠᱟᱛᱮ ᱢᱤᱫᱴᱟᱝ ᱢᱤᱫᱴᱟᱝ ᱴᱤᱢ ᱢᱮᱱᱟᱜᱼᱟ, ᱟᱞᱮ ᱪᱟᱞᱟᱜ ᱟᱞᱮ᱾ ᱛᱚ ᱚᱱᱟ ᱞᱮᱠᱟᱛᱮ ᱱᱚᱣᱟ ᱵᱳᱭ ᱤᱧ ᱱᱮᱦᱚᱨᱤᱧ ᱫᱚᱦᱚᱭᱟ ᱡᱚᱛᱚ ᱦᱚᱲ ᱴᱷᱮᱱ ᱫᱚᱦᱚ ᱩᱪᱤᱛ ᱠᱟᱱᱟ᱾ ᱠᱟᱨᱚᱱ ᱟᱵᱚ ᱡᱩᱫᱤ ᱱᱚᱣᱟ ᱵᱳᱭ, ᱟᱵᱚ ᱱᱚᱣᱟ ᱫᱷᱚᱨᱚᱢ ᱨᱮᱱᱟᱜ ᱥᱟᱥᱛᱚᱨ ᱠᱟᱛᱷᱟ ᱵᱟᱵᱚᱱ ᱵᱟᱲᱟᱭ ᱞᱮᱫᱟ, ᱚᱠᱚᱭ ᱵᱚᱱ ᱠᱩᱞᱤᱭᱮᱭᱟ? ᱚᱠᱚᱭ ᱞᱟᱹᱭ ᱟᱵᱚᱱᱟ? ᱩᱱᱤ ᱵᱳᱭ ᱜᱮ ᱞᱟᱹᱭ ᱟᱵᱚᱱᱟ᱾ ᱚᱱᱟ ᱞᱮᱠᱟᱛᱮ ᱱᱚᱣᱟ ᱫᱚ ᱱᱤᱛᱚᱜ ᱫᱚ ᱡᱚᱛᱚ ᱦᱚᱲ ᱠᱚ ᱫᱚᱦᱚᱭᱮᱫᱟ, ᱫᱚᱦᱚ ᱫᱚᱨᱠᱟᱨ ᱠᱟᱱᱟ᱾ ᱟᱪᱪᱷᱟ, ᱱᱤᱛᱚᱝ ᱫᱚ ᱡᱟᱦᱟᱸᱭ ᱵᱚᱱ ᱧᱮᱞ ᱮᱫᱟ, ᱟᱹᱰᱤ ᱱᱤᱛᱚᱝ ᱜᱩᱨᱩ ᱵᱟᱵᱟ ᱢᱤᱫᱴᱮᱱ ᱠᱟᱛᱷᱟ ᱵᱷᱟᱜᱮ ᱫᱤᱥᱟᱹᱜ ᱠᱟᱱᱟ ᱱᱚᱰᱮ, ᱡᱟᱦᱟᱸᱭ ᱠᱚ ᱱᱟᱣᱟ ᱱᱟᱣᱟ ᱢᱟᱹᱭ ᱵᱟᱹᱵᱩ ᱛᱟᱠᱚ ᱞᱟᱭᱤᱱ ᱠᱚ ᱛᱤᱸᱜᱩ ᱠᱟᱱᱟ, ᱱᱚᱜᱼᱚᱭ ᱡᱮ ᱢᱤᱫᱴᱮᱱ ᱱᱟᱣᱟ ᱡᱮᱱᱟᱨᱮᱥᱚᱱ ᱚᱠᱟ ᱞᱮᱠᱟ ᱪᱚᱝ ᱢᱤᱫᱴᱮᱱ ᱰᱤᱡᱮ ᱪᱷᱚᱯᱚᱞ ᱨᱮᱵᱚᱱ ᱟᱫᱚᱜ ᱠᱟᱱ ᱨᱮᱦᱚᱸ, ᱛᱮᱦᱮᱧ ᱫᱚ ᱫᱤᱥᱚᱜ ᱠᱟᱱᱟ ᱮᱠᱫᱚᱢ ᱱᱟᱣᱟ ᱢᱟᱹᱭ ᱵᱟᱹᱵᱩ ᱛᱟᱠᱚ ᱮᱠᱫᱚᱢ ᱚᱱᱟ ᱥᱟᱱᱛᱟᱲ ᱟᱹᱨᱤ ᱞᱮᱠᱟᱜᱮ ᱵᱟᱸᱫᱮ ᱠᱟᱛᱮ ᱮᱵᱚᱝ ᱱᱟᱭ ᱱᱟᱯᱟᱭ ᱥᱟᱡᱽ ᱠᱟᱛᱮ ᱠᱚ ᱦᱮᱡ ᱠᱟᱱ ᱛᱟᱵᱚᱱᱟ᱾ ᱱᱚᱜᱼᱚᱭ ᱴᱷᱮᱱ ᱢᱤᱫᱴᱮᱱ ᱱᱟᱣᱟ ᱡᱮᱱᱟᱨᱮᱥᱚᱱ ᱢᱟᱹᱭ ᱵᱟᱹᱵᱩ ᱛᱟᱠᱚ ᱢᱟᱱᱮ ᱨᱟᱹᱥᱠᱟᱹ ᱥᱟᱞᱟᱜ ᱱᱚᱰᱮ ᱠᱚ ᱵᱚᱸᱜᱟ ᱵᱩᱨᱩ ᱨᱮᱠᱚ ᱦᱤᱡᱩᱜ ᱠᱟᱱ ᱛᱟᱵᱚᱱᱟ, ᱥᱮ ᱟᱭᱳ ᱛᱟᱠᱚ ᱠᱚ ᱟᱹᱜᱩᱭᱮᱫ ᱠᱚᱣᱟ ᱠᱚ, ᱟᱹᱭᱩᱨᱮᱫ ᱠᱚᱣᱟ ᱠᱚ᱾ ᱟᱨᱦᱚᱸ ᱡᱟᱦᱟᱸᱭ ᱠᱚ ᱵᱟᱠᱚ ᱦᱤᱡᱩᱜ ᱠᱟᱱᱟ, ᱥᱮ ᱱᱩᱠᱩ ᱡᱮᱱᱟᱨᱮᱥᱚᱱ ᱤᱫᱤ ᱠᱟᱛᱮ ᱪᱮᱫ ᱞᱮᱠᱟᱢ ᱢᱮᱥᱮᱡᱽ ᱮᱢ ᱛᱟᱵᱚᱱᱟ ᱱᱚᱝᱠᱟ? ᱦᱮᱸ, ᱤᱧ ᱫᱚ ᱱᱩᱠᱩ ᱴᱷᱮᱱ ᱢᱮᱥᱮᱡᱽ ᱤᱧ ᱮᱢᱟ, ᱟᱵᱚᱨᱮᱱ ᱜᱤᱫᱽᱨᱟᱹ ᱫᱚᱠᱚ ᱴᱷᱤᱠ ᱜᱮᱭᱟ, ᱱᱩᱠᱩ ᱫᱚ ᱡᱟᱦᱟᱸ ᱥᱮᱱ ᱮᱢ ᱟᱹᱭᱩᱨᱮᱭᱟ ᱚᱱᱛᱮ ᱜᱮ ᱥᱮᱱᱚᱜᱼᱟ᱾ ᱜᱤᱫᱽᱨᱟᱹ ᱫᱚ ᱦᱩᱭᱩᱜ ᱠᱟᱱᱟ ᱟᱭᱳ ᱵᱟᱵᱟ ᱡᱟᱦᱟᱸ ᱠᱚ ᱡᱚᱢᱟ ᱚᱱᱟ ᱠᱚ ᱡᱚᱢᱟ᱾ ᱡᱚᱛᱚ ᱠᱷᱚᱱ ᱱᱩᱠᱩ ᱯᱳᱭᱞᱳ ᱯᱷᱚᱞᱳᱣᱟᱨ, ᱯᱷᱚᱞᱳ ᱠᱚᱣᱟ ᱠᱚ ᱟᱭᱳ ᱟᱨ ᱵᱟᱵᱟ᱾ ᱟᱭᱳ ᱵᱟᱵᱟ ᱡᱩᱫᱤ ᱫᱤᱠᱩᱭ ᱵᱚᱸᱜᱟ, ᱜᱤᱫᱽᱨᱟᱹ ᱦᱚᱸ ᱫᱤᱠᱩ ᱵᱚᱸᱜᱟ ᱥᱮᱫ ᱜᱮ ᱥᱮᱱᱚᱜᱼᱟᱭ᱾ ᱟᱭᱳ ᱵᱟᱵᱟ ᱡᱩᱫᱤ ᱦᱟᱺᱰᱤ ᱯᱟᱹᱣᱨᱟᱹ ᱧᱩᱭᱟ, ᱛᱟᱦᱚᱞᱮ ᱦᱟᱺᱰᱤ ᱯᱟᱹᱣᱨᱟᱹ ᱥᱮᱫ ᱜᱤᱫᱽᱨᱟᱹ ᱦᱚᱸᱭ ᱥᱮᱱᱚᱜᱼᱟ᱾ ᱩᱱᱤ ᱜᱤᱫᱽᱨᱟᱹ ᱯᱩᱸᱜᱤ ᱧᱩᱭ ᱠᱟᱱᱟ ᱟᱡ ᱵᱟᱵᱟ, ᱩᱱᱤ ᱜᱤᱫᱽᱨᱟᱹ ᱦᱚᱸᱭ ᱞᱟᱹᱭᱟ, "ᱱᱚᱝᱠᱟ ᱤᱧ ᱵᱟᱵᱟ ᱯᱩᱸᱜᱤ ᱧᱩᱭᱟ", ᱥᱮ ᱱᱚᱜᱼᱚ ᱱᱚᱝᱠᱟᱭ ᱵᱩᱞ ᱮᱱᱟ, ᱜᱤᱛᱤᱡ ᱮᱱᱟ, ᱩᱱᱤ ᱩᱫᱩᱜᱟᱭ ᱚᱱᱟ᱾ ᱛᱟᱦᱚᱞᱮ ᱱᱤᱛᱚᱜ ᱡᱩᱫᱤ ᱩᱱᱠᱩ ᱱᱚᱛᱮ ᱵᱚᱱ ᱟᱹᱭᱩᱨᱮᱫ ᱠᱚᱣᱟ ᱠᱷᱟᱱ, ᱩᱱᱠᱩ ᱠᱚ ᱦᱤᱡᱩᱜ ᱠᱟᱱᱟ ᱠᱚ, ᱟᱸᱡᱚᱢ ᱫᱟᱠᱚ ᱟᱵᱚᱣᱟᱜ ᱱᱚᱣᱟ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱨᱮᱱᱟᱜ ᱠᱟᱛᱷᱟ᱾ ᱤᱧ ᱫᱚ ᱵᱟᱝᱞᱟ, ᱢᱟᱱᱮ ᱵᱟᱝᱜᱟᱞᱤ ᱠᱚ ᱡᱟᱛᱮ ᱡᱟᱦᱟᱸᱭ ᱠᱚ ᱯᱟᱲᱦᱟᱣ ᱫᱟᱲᱮᱭᱟᱜ, ᱩᱱᱠᱩ ᱞᱟᱹᱜᱤᱫ ᱦᱚᱸᱧ ᱚᱞ ᱠᱟᱫᱟ ᱡᱮ ᱥᱟᱱᱛᱟᱞ ᱡᱟᱹᱛᱤ ᱥᱟᱹᱨᱤ ᱫᱷᱚᱨᱚᱢ ᱫᱷᱚᱨᱢᱚ ᱜᱨᱚᱱᱛᱷᱚ ᱡᱚᱢᱥᱤᱢ ᱵᱤᱱᱛᱤ ᱤᱛᱤ ᱠᱚᱛᱷᱟ᱾ ᱚᱱᱟ ᱨᱮ ᱩᱱᱠᱩ ᱦᱚᱲ ᱠᱚ ᱯᱟᱲᱦᱟᱣ ᱮᱫᱟ᱾ ᱟᱨᱚ ᱩᱱᱠᱩ ᱟᱵᱚᱨᱮᱱ ᱡᱟᱦᱟᱸ ᱦᱚᱲ ᱜᱤᱫᱽᱨᱟᱹ ᱠᱚ ᱟᱹᱰᱤ ᱥᱠᱩᱞ ᱠᱚᱞᱮᱡᱽ ᱨᱮᱠᱚ ᱯᱟᱲᱦᱟᱜ ᱠᱟᱱᱟ, ᱵᱟᱝᱞᱟ ᱨᱮᱱᱟᱜ ᱠᱟᱛᱷᱟ ᱵᱷᱟᱹᱜᱤ ᱠᱚ ᱵᱩᱡᱟ, ᱥᱟᱱᱛᱟᱲᱤ ᱩᱱᱟᱹᱜ ᱨᱟᱦᱟ ᱠᱚ ᱚᱞ ᱯᱟᱲᱦᱟᱣ ᱦᱮᱣᱟ ᱵᱟᱹᱱᱩᱜ ᱠᱚᱣᱟ, ᱩᱱᱠᱩ ᱜᱤᱫᱽᱨᱟᱹ ᱞᱟᱹᱜᱤᱫ ᱱᱚᱣᱟ ᱚᱞ ᱦᱩᱭ ᱠᱟᱱᱟ᱾ ᱱᱤᱛᱚᱜ ᱫᱚ ᱚᱱᱟ ᱩᱱᱠᱩ ᱴᱷᱮᱱ ᱤᱧ ᱢᱮᱱᱟ, ᱱᱩᱠᱩ ᱱᱟᱭ ᱱᱟᱯᱟᱭ ᱨᱮ ᱱᱩᱠᱩ ᱟᱹᱭᱩᱨ ᱠᱚ ᱛᱟᱵᱚᱱ ᱯᱮ, ᱥᱩᱛᱩᱜ ᱠᱚ ᱛᱟᱵᱚᱱ ᱯᱮ᱾ ᱱᱚᱣᱟ ᱞᱟᱹᱜᱤᱫ ᱳᱣᱟᱨᱠᱥᱚᱯ ᱦᱩᱭ ᱫᱚᱨᱠᱟᱨ, ᱟᱞᱳᱪᱚᱱᱟ ᱦᱩᱭ ᱫᱚᱨᱠᱟᱨ᱾ ᱟᱵᱚ ᱮᱢᱚᱱ ᱠᱳᱱᱳ ᱦᱤᱱᱫᱩ ᱫᱷᱚᱨᱚᱢ ᱜᱨᱚᱱᱛᱷᱚ ᱨᱮ ᱠᱳᱱᱳ ᱫᱷᱚᱨᱚᱢ ᱵᱟᱹᱱᱩᱜ ᱠᱚᱣᱟ ᱡᱟᱦᱟᱸᱭ ᱵᱟᱠᱚ ᱜᱟᱞᱚᱪᱟ᱾ ᱱᱩᱠᱩ ᱫᱤᱱ ᱦᱤᱞᱳᱜ ᱢᱮᱱᱟᱜ ᱠᱚᱣᱟ, ᱦᱤᱱᱫᱩ ᱨᱮᱱᱟᱜ ᱛᱤᱱᱟᱹᱜ ᱢᱮᱱᱟᱜᱼᱟ, ᱱᱩᱠᱩᱣᱟᱜ, ᱱᱩᱠᱩ ᱨᱮᱱ ᱢᱮᱱᱟᱜ ᱠᱚᱣᱟ, ᱛᱳᱢᱟᱨ ᱨᱟᱢᱠᱨᱤᱥᱱᱚ ᱢᱤᱥᱚᱱ ᱢᱮᱱᱟᱜᱼᱟ, ᱱᱩᱠᱩᱣᱟᱜ ᱵᱷᱟᱨᱚᱛ ᱥᱮᱵᱟᱥᱨᱚᱢ ᱥᱚᱝᱜᱷᱚ ᱢᱮᱱᱟᱜᱼᱟ, ᱱᱩᱠᱩ ᱚᱱᱩᱠᱩᱞ ᱴᱷᱟᱠᱩᱨ ᱢᱮᱱᱟᱜᱼᱟ, ᱛᱤᱱᱟᱹᱜ ᱢᱮᱱᱟᱜ ᱠᱚᱣᱟ, ᱫᱤᱱᱟᱹᱢ ᱠᱚ ᱦᱚᱨᱮ ᱠᱤᱨᱛᱚᱱ ᱫᱟ, ᱥᱚᱝᱠᱤᱨᱛᱚᱱ, ᱱᱩᱠᱩ ᱵᱳᱭᱥᱱᱚᱵ ᱛᱚᱛᱛᱚ ᱢᱮᱱᱟᱜᱼᱟ, ᱞᱟᱹᱭ ᱫᱟᱠᱚ᱾ ᱟᱨ ᱳᱣᱟᱨᱠᱥᱚᱯ ᱫᱤᱱᱟᱹᱢ ᱦᱩᱭᱩᱜ ᱠᱟᱱᱟ᱾ ᱛᱩᱲᱩᱠᱟᱜ ᱫᱤᱱᱟᱹᱢ ᱜᱮ ᱠᱳᱨᱟᱱ ᱯᱟᱴᱷ ᱦᱩᱭᱩᱜ ᱠᱟᱱᱟ, ᱫᱤᱱᱟᱹᱢ ᱜᱮ ᱱᱩᱠᱩ ᱥᱩᱠᱨᱚᱵᱟᱨ ᱦᱤᱞᱳᱜ ᱠᱷᱟᱱ ᱜᱮᱠᱚ ᱢᱚᱥᱡᱤᱫ ᱨᱮᱠᱚ ᱪᱟᱞᱟᱜᱼᱟ, ᱱᱩᱠᱩ ᱛᱟᱵᱞᱤᱜ ᱡᱟᱢᱟᱭᱮᱛ ᱠᱚ ᱠᱚᱨᱟᱣ ᱮᱫᱟ᱾ ᱟᱨ ᱱᱩᱠᱩ ᱤᱥᱟᱹᱭ ᱠᱚᱦᱚᱸ ᱫᱤᱱᱟᱹᱢ ᱯᱨᱚᱛᱤ ᱤᱭᱟᱹ ᱨᱮᱜᱮ, ᱱᱚᱣᱟ ᱨᱳᱵᱵᱟᱨ ᱜᱮ ᱱᱩᱠᱩ ᱜᱤᱨᱡᱟ ᱠᱚ ᱪᱟᱞᱟᱜ ᱠᱟᱱᱟ, ᱱᱩᱠᱩ ᱯᱷᱟᱫᱟᱨ ᱠᱚ, ᱵᱤᱥᱚᱯ ᱠᱚ, ᱪᱟᱨᱪ ᱨᱮᱱ ᱡᱟᱦᱟᱸᱭ ᱢᱮᱱᱟᱜ ᱠᱚᱣᱟ, ᱱᱩᱠᱩ ᱟᱠᱚᱨᱮᱱ ᱦᱚᱲ ᱠᱚ ᱤᱭᱟᱹᱭᱮᱫ ᱠᱚᱣᱟ᱾ ᱟᱵᱚᱣᱟᱜ ᱱᱚᱜᱼᱚ ᱱᱟ ᱳᱣᱟᱨᱠᱥᱚᱯ ᱟᱹᱛᱩ ᱟᱹᱛᱩ ᱦᱩᱭᱩᱜ ᱫᱚᱨᱠᱟᱨ᱾ ᱚᱱᱛᱚᱛᱚ ᱢᱤᱫ ᱫᱤᱱ ᱢᱟᱥ ᱨᱮ ᱢᱤᱫᱴᱟᱝ ᱫᱤᱱ ᱢᱟᱹᱡᱷᱤᱭᱟᱜ ᱤᱭᱟᱹ ᱠᱟᱛᱮ ᱟᱵᱚᱨᱮᱱ ᱱᱚᱣᱟ ᱠᱟᱛᱷᱟ ᱵᱩᱡᱷᱟᱹᱣ ᱠᱚ ᱦᱩᱭᱩᱜᱼᱟ᱾ ᱤᱧ ᱫᱚ ᱱᱩᱠᱩ ᱫᱮᱥ ᱫᱤᱥᱚᱢ ᱨᱮ ᱟᱵᱚ ᱱᱤᱛᱚᱜ ᱜᱤᱫᱽᱨᱟᱹ ᱴᱷᱮᱱ ᱢᱤᱫᱴᱟᱝ ᱠᱟᱛᱷᱟᱧ ᱞᱟᱹᱭᱟ, ᱱᱚᱣᱟ ᱠᱟᱛᱷᱟ, ᱟᱵᱚᱨᱮᱱ ᱚᱠᱚᱭ ᱦᱚᱸ ᱵᱚᱸᱜᱟ ᱵᱩᱨᱩ ᱦᱟᱺᱰᱤ ᱯᱟᱹᱣᱨᱟᱹ ᱵᱟᱠᱚ ᱧᱩᱭ ᱛᱟᱵᱚᱱᱟ᱾ ᱟᱵᱚ ᱦᱚᱸ ᱥᱟᱱᱛᱟᱲ ᱡᱟᱹᱛᱤ ᱚᱠᱚᱭ ᱦᱚᱸ ᱦᱟᱺᱰᱤ ᱯᱟᱹᱣᱨᱟᱹ ᱵᱟᱵᱚᱱ ᱧᱩᱭᱟ᱾ ᱦᱟᱺᱰᱤ ᱯᱟᱹᱣᱨᱟᱹ ᱵᱚᱸᱜᱟ ᱵᱟᱠᱚ ᱧᱩᱭ ᱛᱮ, ᱦᱟᱺᱰᱤ ᱯᱟᱹᱣᱨᱟᱹ ᱧᱩ ᱠᱟᱛᱮ ᱵᱚᱸᱜᱟ ᱚᱲᱟᱜ ᱛᱷᱟᱱ ᱨᱮ ᱵᱟᱵᱚᱱ ᱵᱚᱞᱚᱱᱟ᱾ ᱦᱟᱺᱰᱤ ᱫᱚ ᱥᱳᱯᱨᱳᱫᱚᱜ ᱞᱟᱹᱜᱤᱫ, ᱦᱟᱺᱰᱤ ᱫᱚ ᱧᱩᱭ ᱞᱟᱹᱜᱤᱫ ᱫᱚ ᱵᱟᱝ᱾ ᱟᱹᱰᱤ ᱦᱚᱲ ᱠᱚ ᱢᱮᱱᱫᱟ, ᱦᱟᱺᱰᱤ ᱫᱚ ᱥᱚᱢᱟᱡᱽ ᱠᱷᱚᱱ ᱚᱪᱚᱜᱟᱵᱚᱱ, ᱟᱠᱚ ᱫᱚᱠᱚ ᱧᱩᱭᱫᱟ, ᱞᱟᱹᱭ ᱫᱟᱠᱚ ᱥᱚᱢᱟᱡᱽ ᱠᱷᱚᱱ ᱚᱪᱚᱜᱚᱜ ᱢᱮ᱾ ᱪᱤᱠᱟᱹᱛᱮ ᱚᱪᱚᱜᱚᱜᱼᱟ? ᱵᱟᱝ ᱚᱪᱚᱜᱚᱜᱼᱟ᱾ ᱟᱵᱚ ᱦᱟᱺᱰᱤ, ᱟᱵᱚ ᱢᱟᱹᱭ ᱛᱟᱠᱚ ᱦᱟᱺᱰᱤ ᱠᱚ ᱫᱚᱦᱚᱭᱟ, ᱭᱩ ᱛᱟᱠᱚ ᱦᱟᱺᱰᱤ ᱵᱟᱠᱚ ᱧᱩᱭᱟ᱾ ᱪᱮᱫᱟᱜ ᱵᱟᱠᱚ ᱧᱩᱭᱟ? ᱭᱩ ᱛᱟᱠᱚ ᱫᱚ, ᱢᱟᱹᱭ ᱛᱟᱠᱚ ᱰᱟᱺᱜᱩᱣᱟᱹ ᱫᱚ ᱡᱟᱦᱮᱨ ᱮᱨᱟ ᱪᱷᱤᱛᱟᱹ ᱵᱷᱟᱵᱽ ᱨᱮ ᱢᱮᱱᱟᱜ ᱠᱚᱣᱟ᱾ ᱱᱩᱠᱩ ᱡᱚᱠᱷᱚᱱ ᱠᱚ ᱵᱟᱯᱞᱟᱜ ᱠᱟᱱᱟ, ᱱᱩᱠᱩ ᱫᱚ ᱡᱟᱦᱮᱨ ᱮᱨᱟ ᱵᱷᱟᱵᱽ ᱨᱮ ᱢᱮᱱᱟᱜ ᱠᱚᱣᱟ᱾ ᱡᱟᱦᱮᱨ ᱨᱮ ᱡᱟᱦᱮᱨ ᱮᱨᱟ, ᱚᱲᱟᱜ ᱨᱮ ᱵᱟᱵᱟ ᱨᱮᱱ ᱚᱲᱟᱜ ᱮᱨᱟ, ᱱᱩᱭ ᱜᱮ ᱭᱩ ᱠᱟᱱᱟᱭ, ᱱᱩᱭ ᱜᱮ ᱟᱭᱳ ᱠᱟᱱᱟᱭ᱾ ᱛᱟᱦᱚᱞᱮ ᱚᱱᱮ ᱚᱱᱠᱟ ᱩᱱᱠᱩ ᱦᱟᱺᱰᱤ ᱠᱚ ᱫᱚᱦᱚᱭᱟ, ᱱᱮᱢᱟᱪᱟᱨ ᱟᱠᱚ ᱦᱟᱺᱰᱤ ᱫᱚ᱾ ᱟᱵᱚ ᱫᱚ ᱩᱱ ᱥᱚᱢᱚᱭ ᱯᱤᱞᱪᱩ ᱦᱟᱲᱟᱢ ᱯᱤᱞᱪᱩ ᱵᱩᱲᱦᱤ ᱛᱟᱹᱠᱤᱱᱮ ᱞᱤᱴᱟᱹᱭ ᱯᱟᱹᱨᱠᱟᱹᱣ ᱞᱮᱫ ᱠᱤᱱᱟᱹ᱾ ᱚᱱᱟ ᱦᱚᱛᱮᱡ ᱛᱮ ᱦᱟᱯᱲᱟᱢ ᱠᱚ ᱛᱤᱱ ᱨᱮᱠᱚ ᱧᱩᱢᱟ, ᱩᱱ ᱨᱮ ᱦᱟᱺᱰᱤ ᱵᱚᱱ ᱧᱩᱭᱟ᱾ ᱟᱨ ᱵᱟᱠᱷᱟᱱ ᱫᱚ ᱦᱟᱺᱰᱤ ᱫᱚ ᱟᱵᱚ, ᱯᱟᱹᱣᱨᱟᱹ ᱫᱚ ᱟᱵᱚ ᱥᱚᱢᱟᱡᱽ ᱨᱮ ᱪᱮᱫ ᱦᱚᱸ ᱵᱟᱹᱱᱩᱜᱼᱟ᱾ ᱡᱟᱦᱟᱸ ᱥᱮᱨᱮᱧ ᱨᱮ ᱢᱮᱱᱟᱜ ᱛᱟᱵᱚᱱ ᱫᱚ ᱡᱮ, "ᱢᱚᱬᱮ ᱠᱚᱫᱚ ᱢᱚᱬᱮ ᱵᱚᱭᱦᱟ, ᱡᱟ ᱜᱚᱸᱥᱟᱭ ᱛᱩᱨᱩᱭ ᱠᱚᱫᱚ ᱛᱩᱨᱩᱭ ᱵᱚᱭᱦᱟ, ᱛᱤᱨᱮᱠᱚ ᱫᱚᱲᱚᱢ ᱟᱠᱟᱫ ᱠᱷᱩᱞᱤ ᱯᱟᱹᱣᱨᱟᱹ, ᱛᱤ ᱨᱮᱠᱚ ᱥᱤᱫᱩᱵ ᱟᱠᱟᱫ ᱰᱟᱦᱟᱨ ᱡᱤᱨᱟᱹ᱾" ᱱᱚᱜᱼᱚᱭ ᱡᱮ ᱫᱚᱲᱚᱢ ᱟᱠᱟᱫ ᱠᱷᱩᱞᱤ ᱯᱟᱹᱣᱨᱟᱹ ᱡᱟᱦᱟᱸ ᱠᱟᱛᱷᱟ ᱞᱟᱹᱭᱚᱜ ᱠᱟᱱ ᱫᱚ, ᱱᱚᱣᱟ ᱫᱚ ᱯᱟᱹᱣᱨᱟᱹ ᱫᱚ ᱵᱟᱝ ᱠᱟᱱᱟ, ᱱᱚᱣᱟ ᱫᱚ ᱥᱟᱹᱜᱩᱱ ᱥᱩᱯᱟᱹᱨᱤ ᱨᱮᱱᱟᱜ ᱫᱟᱜ ᱠᱟᱱᱟ᱾ ᱛᱟᱦᱚᱞᱮ ᱚᱱᱟ ᱞᱮᱠᱟᱛᱮ ᱟᱵᱚ ᱥᱟᱱᱟᱢ ᱦᱚᱲᱜᱮ ᱫᱮᱥ ᱫᱤᱥᱚᱢ ᱨᱮ ᱵᱷᱟᱹᱜᱤ ᱵᱚᱱ ᱛᱟᱦᱮᱱ ᱢᱟ, ᱱᱚᱣᱟ ᱥᱟᱹᱨᱤ ᱫᱷᱚᱨᱚᱢ ᱨᱮᱱᱟᱜ ᱵᱚᱱ ᱠᱟᱞᱪᱟᱨ ᱢᱟ᱾ ᱱᱚᱣᱟ ᱞᱟᱹᱜᱤᱫ ᱴᱟᱠᱟ ᱯᱚᱭᱥᱟ ᱪᱮᱫ ᱦᱚᱸ ᱵᱟᱝ ᱞᱟᱜᱟᱜᱼᱟ᱾ ᱱᱚᱣᱟ ᱫᱚ ᱥᱩᱫᱷᱩ ᱟᱸᱡᱚᱢ ᱦᱩᱭᱩᱜᱼᱟ, ᱡᱤᱣᱤ ᱨᱮ ᱜᱟᱱᱦᱮᱲ ᱦᱩᱭᱩᱜᱼᱟ᱾ ᱡᱤᱣᱤ ᱨᱮᱵᱚᱱ ᱫᱚᱦᱚ ᱞᱮᱠᱷᱟᱱ ᱜᱮ ᱜᱤᱫᱽᱨᱟᱹ ᱯᱤᱫᱽᱨᱟᱹ ᱠᱚ ᱦᱚᱲᱚᱜ ᱛᱟᱵᱚᱱᱟ᱾ ᱜᱤᱫᱽᱨᱟᱹ ᱯᱤᱫᱽᱨᱟᱹ ᱠᱚ ᱦᱚᱲ ᱞᱮᱱᱠᱷᱟᱱ ᱜᱮ ᱥᱚᱢᱟᱡᱽ ᱛᱤᱸᱜᱩᱜ ᱛᱟᱵᱚᱱᱟ᱾ ᱯᱨᱚᱛᱛᱮᱠᱴᱤ ᱦᱚᱲ ᱟᱵᱚ ᱚᱞᱚᱜ ᱯᱟᱲᱦᱟᱜ ᱞᱟᱹᱜᱤᱫ ᱥᱚᱨᱚᱥᱚᱛᱤ ᱵᱚᱸᱜᱟ ᱨᱮᱱᱟᱜ ᱞᱟᱹᱠᱛᱤ ᱵᱟᱹᱱᱩᱜᱼᱟ᱾ ᱟᱵᱚ ᱜᱤᱫᱽᱨᱟᱹ ᱯᱤᱫᱽᱨᱟᱹ ᱦᱩᱭᱩᱜ ᱞᱟᱹᱜᱤᱫ ᱠᱟᱨᱛᱤᱠ ᱵᱚᱸᱜᱟ ᱨᱮᱱᱟᱜ ᱞᱟᱹᱠᱛᱤ ᱵᱟᱹᱱᱩᱜᱼᱟ᱾ ᱟᱵᱚ ᱫᱚ ᱡᱚᱠᱷᱚᱱ ᱵᱚᱱ ᱵᱟᱸᱠᱷᱮᱲ ᱮᱫᱟ ᱡᱮ ᱫᱮᱥ ᱨᱮ, ᱫᱤᱥᱚᱢ ᱨᱮ, ᱡᱤᱣᱤ ᱨᱮ, ᱡᱚᱛᱟ ᱨᱮ, ᱫᱷᱚᱱ ᱜᱮ, ᱫᱷᱚᱨᱚᱢ ᱜᱮ, ᱜᱩᱱ ᱜᱮ, ᱵᱤᱨᱫᱟᱹ ᱜᱮ, ᱢᱟᱱᱮ ᱵᱟᱛᱟᱨ ᱠᱟᱜ ᱟᱢ ᱜᱚᱸᱥᱟᱭ, ᱦᱮᱸ ᱥᱮ? ᱱᱚᱜᱼᱚᱭ ᱡᱮ ᱠᱟᱛᱷᱟ ᱞᱟᱹᱭᱚᱜ ᱠᱟᱱᱟ, ᱚᱸᱰᱮ ᱠᱷᱚᱱᱟᱜ ᱦᱩᱭᱩᱜᱼᱟ᱾ ᱟᱵᱚ ᱠᱟᱨᱛᱤᱠ ᱠᱚ ᱜᱤᱰᱤᱭᱟᱫ ᱠᱚᱣᱟ ᱠᱚ, ᱦᱚᱲ ᱠᱚ ᱠᱟᱨᱛᱤᱠ ᱵᱚᱸᱜᱟ ᱠᱚ ᱮᱦᱚᱵ ᱠᱮᱫᱟ ᱠᱚ᱾ ᱱᱚᱣᱟ ᱫᱚ ᱡᱟᱹᱛᱤ ᱢᱩᱪᱟᱹᱫ ᱮᱱᱟ᱾ ᱠᱟᱨᱛᱤᱠ ᱵᱚᱸᱜᱟ ᱫᱚ ᱜᱤᱫᱽᱨᱟᱹ ᱵᱟᱭ ᱮᱢ ᱫᱟᱲᱮᱭᱟᱵᱚᱱᱟ᱾ ᱟᱵᱚ ᱜᱤᱫᱽᱨᱟᱹ ᱮᱢ ᱠᱷᱟᱱ ᱫᱚ ᱫᱤᱥᱚᱢ ᱵᱚᱸᱜᱟ ᱠᱚ ᱮᱢ ᱵᱚᱱᱟ᱾ ᱟᱵᱚ ᱢᱟᱨᱟᱝ ᱵᱩᱨᱩ ᱡᱟᱦᱮᱨ ᱮᱨᱟ ᱦᱟᱯᱲᱟᱢ ᱠᱚ ᱩᱱᱟᱹᱜ ᱵᱷᱤᱛᱤᱨ ᱨᱮ ᱵᱚᱸᱜᱟ ᱵᱩᱨᱩ ᱨᱮ ᱢᱮᱱᱟᱜ ᱠᱚᱣᱟ, ᱩᱱᱠᱩ ᱠᱚ ᱚᱯᱚᱢᱟᱱᱚᱜᱼᱟ᱾ ᱚᱱᱟ ᱞᱮᱠᱟᱛᱮᱧ ᱞᱟᱹᱭᱟ ᱡᱮ ᱱᱚᱣᱟ ᱠᱟᱹᱢᱤ ᱨᱮ ᱥᱟᱱᱟᱢ ᱦᱚᱲ ᱛᱮᱱᱟᱜ ᱣᱟᱨᱠᱥᱚᱯ ᱟᱵᱚᱱ, ᱜᱟᱞᱚᱪ ᱟᱵᱚᱱ᱾ ᱜᱟᱞᱚᱪ ᱞᱟᱹᱜᱤᱫ ᱟᱞᱮ ᱱᱚᱝᱠᱟ ᱦᱚᱲ ᱟᱨᱟᱜ ᱢᱮᱱᱟᱜ ᱠᱚᱣᱟ᱾ ᱤᱧ ᱦᱚᱦᱚᱣᱟᱹᱧ ᱠᱷᱟᱱ ᱤᱧ ᱡᱟᱦᱟᱸ ᱨᱮᱜᱮᱧ ᱪᱟᱞᱟᱜᱼᱟ, ᱤᱧ ᱫᱚ ᱱᱤᱡᱮᱨᱟᱜ ᱯᱚᱭᱥᱟ ᱠᱷᱚᱨᱪᱟ ᱠᱟᱛᱮᱧ ᱪᱟᱞᱟᱜᱼᱟ᱾ ᱤᱧ ᱪᱟᱹᱠᱨᱤ ᱠᱟᱹᱫᱟᱹᱧ, ᱱᱤᱛᱚᱜ ᱤᱧ ᱨᱤᱴᱟᱭᱟᱨ ᱟᱠᱟᱱᱟ᱾ ᱠᱟᱨᱚᱱ ᱤᱧ ᱡᱟᱦᱟᱸᱧ ᱟᱭ ᱟᱠᱟᱫᱟ, ᱥᱚᱢᱟᱡᱽ ᱨᱮᱱᱟᱜ ᱤᱧ ᱟᱭ ᱟᱠᱟᱫᱟ᱾ ᱥᱚᱢᱟᱡᱽ ᱠᱷᱚᱱᱟᱜ ᱨᱤᱡᱟᱨᱵᱷ ᱠᱳᱴᱟ ᱨᱮᱧ ᱪᱟᱹᱠᱨᱤ ᱠᱟᱛᱮ ᱱᱤᱛᱚᱜ ᱤᱧ ᱫᱚᱧ ᱟᱱᱰᱮᱞ ᱠᱟᱱᱟ᱾ ᱠᱤᱱᱛᱩ ᱤᱧ ᱡᱩᱫᱤ ᱥᱚᱢᱟᱡᱽ ᱤᱧ ᱵᱤᱸᱰᱩᱡ ᱟᱭᱟ, ᱥᱚᱢᱟᱡᱽ ᱡᱩᱫᱤᱧ ᱞᱮᱵᱮᱫ ᱠᱚᱞᱥᱟ ᱢᱟᱸᱜᱟᱞᱮᱭᱟ, ᱚᱠᱚᱭ ᱧᱮᱞᱟ ᱥᱚᱢᱟᱡᱽ ᱫᱚ? ᱚᱱᱟᱛᱮ ᱥᱟᱱᱟᱢ ᱱᱩᱠᱩ ᱥᱤᱠᱠᱷᱤᱛᱚ ᱡᱟᱦᱟᱸᱭ ᱠᱚ ᱪᱟᱹᱠᱨᱤ ᱠᱟᱱ, ᱱᱩᱠᱩ ᱴᱷᱮᱱ ᱱᱚᱣᱟ ᱠᱟᱛᱷᱟ ᱦᱚᱸᱧ ᱢᱮᱱᱟ ᱡᱮ ᱟᱯᱮ ᱥᱳᱥᱟᱭᱴᱤ ᱯᱮᱵᱮᱠ ᱛᱟᱵᱚᱱ ᱯᱮ᱾ ᱡᱟᱦᱟᱸ ᱥᱚᱢᱟᱡᱽ ᱨᱮᱱᱟᱜ ᱡᱩᱲᱟᱹ ᱯᱮ ᱡᱚᱢᱮᱫ ᱛᱟᱵᱚᱱᱟ, ᱨᱤᱡᱟᱨᱵᱷ ᱠᱳᱴᱟᱭ ᱵᱚᱱ ᱪᱟᱹᱠᱨᱤᱭᱮᱫᱟ, ᱯᱷᱟᱞᱛᱩ ᱪᱟᱹᱠᱨᱤ ᱵᱟᱠᱚ ᱮᱢᱟ ᱵᱚᱱᱟ, ᱩᱱᱟᱹᱜ ᱠᱷᱚᱢᱚᱛᱟ ᱜᱮ ᱵᱟᱹᱱᱩᱜᱼᱟ ᱚᱠᱚᱭ ᱦᱚᱸ᱾ ᱮᱢᱱᱤ ᱛᱮᱜᱮ ᱠᱚ ᱨᱮᱡ ᱮᱫ ᱵᱚᱱᱟ, ᱮᱴᱟᱜ ᱠᱳᱴᱟ ᱠᱚ ST ᱠᱚ ᱵᱚᱞᱚᱱ ᱠᱟᱱᱟ, ᱟᱵᱟᱨ ᱠᱚ ᱮᱢᱟ ᱵᱚᱱᱟ? ᱛᱟᱦᱚᱞᱮ ᱪᱟᱹᱠᱨᱤ ᱠᱮᱫᱟ ᱵᱚᱱ ᱱᱚᱣᱟ ᱥᱚᱢᱟᱡᱽ ᱨᱮᱱᱟᱜ, ᱟᱨ ᱥᱚᱢᱟᱡᱽ ᱨᱮᱱᱟᱜ ᱫᱤᱠᱩᱭᱮᱱᱟ ᱵᱚᱱ, ᱜᱤᱫᱽᱨᱟᱹ ᱯᱮ ᱫᱤᱠᱩ ᱛᱮᱵᱚᱱ ᱨᱚᱲ ᱵᱚᱱ ᱥᱮᱬᱟ ᱟᱠᱚ ᱠᱟᱱᱟ, ᱫᱤᱠᱩ ᱞᱮᱠᱟ ᱵᱚᱱ ᱠᱟᱹᱢᱤᱭᱮᱫᱟ ᱠᱚ, ᱟᱨ ᱵᱚᱱ ᱱᱚᱝᱠᱟ ᱴᱩᱯᱤ ᱦᱚᱨᱚᱜ ᱠᱟᱛᱮ ᱠᱚ ᱵᱟᱯᱞᱟᱜ ᱠᱟᱱᱟ, ᱫᱟᱹᱣᱲᱟᱹ ᱵᱟᱠᱚ ᱠᱩᱥᱤᱭᱟᱜ ᱠᱟᱱᱟ, ᱟᱨ ᱦᱟᱺᱰᱤ ᱯᱟᱹᱣᱨᱟᱹ ᱫᱚᱠᱚ ᱦᱤᱨᱠᱷᱟᱹᱣᱟᱜ ᱠᱟᱱᱟ, ᱵᱤᱞᱟᱹᱛᱤ ᱯᱟᱹᱣᱨᱟᱹ ᱧᱩ ᱠᱟᱛᱮ ᱠᱚ ᱜᱷᱚᱞᱴᱟᱜ ᱠᱟᱱᱟ, ᱥᱚᱢᱟᱡᱽ ᱧᱮᱞ ᱦᱩᱭᱩᱜ ᱠᱟᱱᱟ᱾ ᱚᱱᱟᱛᱤᱧ ᱞᱟᱹᱭᱟ, ᱱᱚᱣᱟ ᱥᱚᱢᱟᱡᱽ ᱨᱮ ᱛᱟᱦᱮᱱ ᱛᱟᱵᱚᱱ ᱯᱮ, ᱚᱱᱮ ᱚᱱᱟ ᱠᱟᱛᱷᱟ᱾ ᱟᱪᱪᱷᱟ, ᱛᱮᱦᱮᱧ ᱫᱚᱵᱚᱱ ᱟᱸᱡᱚᱢ ᱠᱮᱫᱟ ᱡᱟᱦᱟᱸ ᱫᱚ ᱯᱟᱧᱪᱮᱛ ᱵᱩᱨᱩ ᱤᱫᱤ ᱠᱟᱛᱮ ᱟᱨᱚ ᱥᱟᱱᱛᱟᱲ ᱥᱚᱢᱟᱡᱽ ᱠᱚᱣᱟᱜ ᱡᱟᱦᱟᱸ ᱫᱚ ᱫᱷᱚᱨᱚᱢ, ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ, ᱱᱤᱛ ᱫᱚ ᱯᱩᱛᱷᱤ ᱨᱮ ᱦᱮᱡ ᱟᱠᱟᱱ ᱛᱟᱵᱚᱱᱟ, ᱯᱳᱭᱞᱳ ᱫᱚ ᱛᱷᱩᱛᱤ ᱨᱮ ᱛᱟᱦᱮᱸ ᱠᱟᱱ ᱛᱟᱵᱚᱱᱟ᱾ ᱱᱤᱛ ᱚᱱᱟ ᱵᱳᱭ ᱠᱚ ᱥᱟᱱᱟᱢ ᱦᱚᱲ ᱜᱮ ᱫᱚᱦᱚ ᱞᱟᱹᱠᱛᱤ ᱠᱟᱱ ᱛᱟᱵᱚᱱᱟ, ᱪᱮᱫᱟᱜ ᱯᱩᱛᱷᱤ ᱱᱤᱛᱚᱜ ᱞᱟᱹᱠᱛᱤ ᱠᱟᱱᱟ, ᱟᱯᱟᱱ ᱟᱹᱯᱤᱱ ᱚᱲᱟᱜ ᱨᱮ ᱫᱚᱦᱚ ᱫᱚᱨᱠᱟᱨᱚᱜ ᱠᱟᱱᱟ᱾ ᱟᱹᱰᱤ ᱠᱟᱛᱷᱟ ᱜᱮᱵᱚᱱ ᱟᱸᱡᱚᱢ ᱠᱮᱫᱟ᱾ ᱜᱩᱨᱩ ᱵᱟᱵᱟ, ᱥᱟᱱᱛᱟᱞᱤ ᱴᱩᱰᱮ ᱨᱮ ᱟᱹᱰᱤ ᱟᱹᱰᱤ ᱥᱟᱨᱦᱟᱣ ᱚᱠᱛᱚ ᱮᱢ ᱞᱟᱹᱜᱤᱫ᱾ ᱡᱚᱦᱟᱨ ᱜᱮ᱾ ᱦᱮᱸ, ᱡᱚᱦᱟᱨ ᱜᱚᱸᱥᱟᱭ ᱢᱟᱨᱟᱝ ᱵᱩᱨᱩ᱾